ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ, ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱛᱚ, ᱱᱟᱣᱟ ᱥᱴᱟᱭᱤᱞ ᱛᱮ, ᱱᱟᱣᱟ ᱜᱮᱴᱚᱯ ᱛᱮ ᱵᱤᱴᱤ ᱟᱭᱳ ᱥᱟᱞᱟᱜ ᱤᱧ ᱧᱮᱯᱮᱞ ᱦᱚᱪᱚ ᱯᱮ ᱛᱟᱵᱚᱱᱟ᱾ ᱱᱚᱜᱼᱚ ᱱᱚᱰᱮ ᱵᱤᱴᱤ ᱠᱚᱭᱚᱜ ᱵᱟᱲᱟᱭᱮᱫᱼᱟᱭ᱾ ᱵᱤᱴᱤ ᱵᱟᱭ ᱴᱷᱤᱠᱟᱹ ᱫᱟᱲᱮᱭᱟᱜ ᱠᱟᱱᱟᱭ, ᱵᱤᱴᱤ ᱵᱟᱭ ᱴᱷᱤᱠᱟᱹ ᱫᱟᱲᱮᱭᱟᱜ ᱠᱟᱱᱟᱭ ᱡᱮ ᱤᱧ ᱛᱮᱦᱮᱧ ᱚᱠᱚᱭᱟᱜ ᱠᱚᱞᱮ ᱨᱤᱧ ᱦᱚᱵᱚᱨ ᱟᱠᱟᱱᱟ᱾ ᱱᱩᱭ ᱯᱮ ᱧᱮᱞ ᱫᱟᱲᱮᱭᱟᱭ ᱠᱟᱱᱟ, ᱵᱤᱴᱤ ᱠᱚᱭᱚᱜ ᱵᱟᱲᱟᱭᱮᱫᱼᱟᱭ᱾ ᱵᱤᱴᱤᱭᱟᱜ ᱦᱟᱞᱪᱟᱞ ᱱᱤᱛᱚᱜ ᱯᱩᱨᱟᱹ ᱮᱠ ᱱᱚᱢᱵᱚᱨ ᱢᱮᱱᱟᱜᱼᱟ, ᱴᱷᱤᱠ ᱜᱮᱭᱟᱭ, ᱵᱤᱱᱫᱟᱥ ᱜᱮᱭᱟᱭ᱾ ᱢᱮᱱᱠᱷᱟᱱ ᱵᱤᱴᱤ ᱮᱸᱜᱟᱛᱟᱜ ᱦᱟᱞᱪᱟᱞ ᱠᱟᱹᱴᱤᱡ ᱠᱷᱟᱨᱟᱯ ᱧᱚᱜ ᱟᱠᱟᱱᱟ᱾ ᱵᱤᱴᱤ ᱟᱭᱳ ᱱᱚᱰᱮ ᱧᱮᱞ ᱫᱟᱲᱮᱭᱟᱭ ᱠᱟᱱᱟ ᱯᱮ, ᱚᱠᱟ ᱞᱮᱠᱟᱭ ᱧᱮᱞᱚᱜ ᱠᱟᱱᱟᱭ, ᱚᱠᱟ ᱞᱮᱠᱟᱭ ᱧᱮᱞᱚᱜ ᱠᱟᱱᱟᱭ, ᱦᱟᱱᱮ ᱰᱟᱴᱟ ᱠᱚ ᱦᱮᱸᱫᱮ ᱪᱟᱵᱟ ᱟᱠᱟᱱ ᱛᱮ ᱵᱩᱰᱷᱤ ᱪᱟᱵᱟ ᱟᱠᱟᱱᱟᱭ ᱵᱤᱴᱤ᱾ ᱢᱮᱱᱠᱷᱟᱱ ᱚᱱᱟ ᱠᱩᱥᱤᱛᱮ ᱵᱤᱴᱤ ᱫᱚᱭ ᱞᱟᱸᱫᱟ ᱡᱚᱝᱟᱜ ᱠᱟᱱᱟ᱾ ᱧᱮᱞᱮᱯᱮ, ᱵᱤᱴᱤ ᱫᱚᱭ ᱞᱟᱸᱫᱟ ᱡᱚᱝᱟᱜ ᱠᱟᱱᱟ᱾ ᱧᱮᱞ ᱫᱟᱲᱮᱭᱟᱭ ᱠᱟᱱ ᱛᱟᱵᱚᱱᱟ ᱯᱮ, ᱵᱤᱴᱤ ᱨᱟᱹᱥᱠᱟᱹᱭ ᱵᱩᱡᱷᱟᱹᱣᱮᱫᱼᱟᱭ᱾ ᱩᱱᱤ ᱵᱤᱴᱤ ᱨᱟᱹᱥᱠᱟᱹᱭ ᱵᱩᱡᱷᱟᱹᱣᱮᱫᱼᱟᱭ, ᱞᱟᱹᱭᱮᱫᱼᱟᱭ, "ᱤᱧ ᱟᱭᱳ ᱫᱚᱭ ᱵᱩᱰᱷᱤ ᱪᱟᱵᱟᱭᱮᱱᱟᱭ", ᱠᱷᱩᱵ ᱨᱟᱹᱥᱠᱟᱹᱭ ᱵᱩᱡᱷᱟᱹᱣᱮᱫᱼᱟᱭ᱾ ᱛᱚ, ᱠᱟᱛᱷᱟ ᱫᱚ ᱦᱩᱭᱩᱜ ᱠᱟᱱᱟ, ᱮᱠᱪᱩᱭᱮᱞᱤ ᱢᱤᱫ ᱥᱩᱴᱤᱝ ᱛᱟᱦᱮᱸ ᱠᱟᱱᱟ᱾ ᱦᱳᱭ᱾ ᱟᱨ ᱚᱱᱟ ᱥᱩᱴᱤᱝ ᱨᱮᱜᱮ ᱱᱚᱝᱠᱟ ᱜᱮᱴᱚᱯ ᱛᱟᱦᱮᱸ ᱠᱟᱱᱟ᱾ ᱦᱳᱭ᱾ ᱚᱱᱟ ᱜᱮᱴᱚᱯ ᱠᱷᱟᱹᱛᱤᱨ ᱰᱟᱴᱟ ᱠᱚ ᱠᱟᱹᱴᱤᱡ ᱦᱮᱸᱫᱮ ᱧᱚᱜ ᱟᱠᱟᱱᱟ᱾ ᱟᱨ ᱵᱤᱴᱤ ᱦᱚᱸᱭ ᱞᱟᱸᱫᱟᱭ ᱠᱟᱱᱟ᱾ ᱵᱤᱴᱤ ᱦᱚᱸ ᱚᱱᱟ ᱠᱷᱟᱹᱛᱤᱨ ᱜᱮ ᱞᱟᱸᱫᱟᱭ ᱠᱟᱱᱟ᱾ ᱵᱤᱴᱤ ᱵᱟᱭ ᱴᱷᱤᱠᱟᱹ ᱫᱟᱲᱮᱭᱟᱜ ᱠᱟᱱᱟᱭ ᱡᱮ ᱛᱮᱦᱮᱧ ᱫᱚ ᱤᱧ ᱫᱚ ᱤᱧ ᱟᱭᱳ ᱴᱷᱮᱱᱤᱧ ᱦᱚᱵᱚᱨ ᱟᱠᱟᱱᱟ ᱥᱮ ᱟᱨ ᱚᱠᱚᱭ ᱴᱷᱮᱱ᱾ ᱠᱟᱛᱷᱟ ᱫᱚ ᱦᱩᱭᱩᱜ ᱠᱟᱱᱟ, ᱚᱱᱟ ᱱᱩᱭ ᱯᱮ ᱧᱮᱞ ᱫᱟᱲᱮᱭᱟᱭ ᱠᱟᱱᱟ ᱵᱤᱴᱤ᱾ ᱠᱚᱭᱚᱜ ᱟᱠᱟᱫᱤᱧᱟ, ᱵᱟᱭ ᱴᱷᱤᱠᱟᱹᱧ ᱠᱟᱱᱟ᱾ ᱵᱟᱥ, ᱵᱟᱥ, ᱱᱚᱜᱼᱚᱭ᱾ ᱦᱚᱯᱚᱱ ᱫᱟ᱾ ᱮ ᱵᱟᱵᱟ, ᱠᱷᱟᱹᱞᱤ ᱵᱤᱴᱤ ᱫᱚ ᱠᱚᱭᱚᱜ ᱵᱟᱲᱟ ᱨᱮᱜᱮ ᱛᱟᱦᱮᱱ ᱠᱟᱱᱟᱭ, ᱱᱩᱭ ᱫᱚ ᱪᱮᱫ ᱦᱚᱸ ᱵᱟᱭ ᱨᱚᱲ ᱵᱟᱲᱟᱭᱮᱫᱼᱟᱭ᱾ ᱟᱨ ᱥᱮᱛᱟᱜ ᱵᱮᱲᱟ ᱢᱤᱫ ᱵᱷᱤᱰᱤᱭᱳ ᱟᱲᱟᱜ ᱦᱩᱭ ᱞᱮᱱᱟ, ᱚᱱᱟ ᱨᱮᱦᱚᱸ ᱱᱚᱝᱠᱟ ᱜᱮ ᱵᱤᱴᱤ ᱫᱚ ᱠᱷᱟᱹᱞᱤ ᱠᱚᱭᱚᱜ ᱵᱟᱲᱟᱭᱮᱫᱼᱟᱭ, ᱠᱟᱸ ᱠᱚᱸ ᱵᱟᱲᱟᱜ ᱠᱟᱱᱟᱭ᱾ ᱥᱟᱱᱟᱢ ᱠᱚ ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ, ᱵᱤᱴᱤ ᱩᱱᱤ ᱫᱚᱭ ᱨᱟᱹᱜᱤ ᱪᱟᱵᱟ ᱟᱠᱟᱱᱟᱭ᱾ ᱚᱠᱟ ᱞᱮᱠᱟᱭ ᱠᱚᱭᱚᱜ ᱠᱟᱜᱼᱟᱭ ᱧᱮᱞᱮ ᱯᱮ᱾ ᱵᱤᱴᱤ, ᱢᱟᱥᱮ ᱨᱚᱲ ᱜᱚᱫ ᱢᱮ, ᱪᱮᱫ ᱠᱷᱟᱹᱛᱤᱨ ᱚᱱᱠᱟᱢ ᱠᱚᱭᱚᱜ ᱠᱟᱜᱼᱟ? ᱪᱮᱫ ᱮᱢ ᱨᱟᱹᱜᱤ ᱟᱠᱟᱱᱟ? ᱵᱟᱢ ᱨᱟᱹᱜᱤ ᱟᱠᱟᱱᱟ? ᱥᱮᱢ ᱨᱟᱹᱜᱤ ᱟᱠᱟᱱᱟ? ᱢᱟᱥᱮ, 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 ᱞᱟᱹᱭ ᱜᱚᱫ ᱢᱮ, ᱞᱟᱹᱭ ᱜᱚᱫ ᱢᱮ᱾ ᱪᱮᱫ ᱮᱢ ᱨᱟᱹᱜᱤ ᱟᱠᱟᱱᱟ ᱭᱳ? ᱪᱮᱫ ᱮᱢ ᱨᱟᱹᱜᱤ ᱟᱠᱟᱱᱟ? ᱮ ᱵᱟᱯᱟ, ᱮ ᱵᱟᱯᱟ᱾ ᱛᱟᱹᱦᱩᱸ ᱨᱟᱹᱜᱤᱭᱮᱱᱟ᱾ ᱛᱟᱹᱦᱩᱸᱭ ᱨᱟᱹᱜᱤᱭᱮᱱᱟᱭ᱾ ᱢᱟᱥᱮ, ᱢᱟᱥᱮ, ᱞᱟᱹᱭ ᱜᱚᱫ ᱢᱮ᱾ ᱪᱮᱫ ᱠᱷᱟᱹᱛᱤᱨᱮᱢ ᱨᱟᱹᱜᱤ ᱟᱠᱟᱱᱟ? ᱮ ᱵᱟᱵᱟ, ᱮ ᱵᱟᱵᱟ, ᱮ ᱵᱟᱵᱟ, ᱪᱮᱫ ᱛᱟᱨ ᱦᱟᱸᱜ ᱴᱟᱴᱠᱟ ᱜᱮ ᱩᱨᱤᱭᱟᱭ ᱦᱟᱸᱜ᱾ ᱨᱟᱹᱜᱤ ᱡᱟᱣᱨᱟᱜ ᱠᱟᱱᱟᱭ ᱵᱟᱹᱭ ᱵᱟᱹᱭ ᱛᱮ᱾ ᱪᱮᱫ ᱛᱟᱨᱮ ᱵᱟᱭ ᱠᱩᱥᱤ ᱠᱟᱣᱟᱜᱼᱟᱭ? ᱦᱮᱸ? ᱮ ᱵᱟᱯ ᱨᱮ, ᱨᱚᱲ ᱠᱮᱜᱼᱟᱭ ᱵᱤᱴᱤ, ᱨᱚᱲ ᱠᱮᱜᱼᱟᱭ᱾ ᱦᱟᱯᱮ, ᱦᱟᱯᱮ, ᱨᱚᱲᱮᱜᱼᱟᱭ ᱵᱤᱴᱤ, ᱱᱚᱜᱼᱚᱭ ᱯᱮ ᱧᱮᱞ ᱫᱟᱲᱮᱭᱟᱭ ᱠᱟᱱ ᱛᱟᱵᱚᱱᱟ᱾ ᱪᱮᱫ ᱵᱤᱴᱤ? ᱦᱮᱸ? ᱨᱚᱲ ᱥᱟᱱᱟᱭᱮ ᱠᱟᱱᱟ, ᱪᱮᱥᱴᱟᱭᱮᱜᱼᱟᱭ, ᱢᱮᱱᱠᱷᱟᱱ ᱵᱟᱭ ᱨᱚᱲ ᱫᱟᱲᱮᱭᱟᱜ ᱠᱟᱱᱟᱭ᱾ ᱢᱟᱥᱮ ᱨᱚᱲ ᱢᱮ, ᱨᱚᱲ ᱢᱮ᱾ ᱪᱮᱫ ᱛᱟᱨ ᱦᱟᱸᱜ ᱮ ᱨᱚᱲ ᱞᱟᱹᱜᱤᱫ? ᱨᱚᱲ ᱢᱮ, ᱨᱚᱲ ᱢᱮ ᱢᱟᱥᱮ᱾ ᱪᱮᱫ ᱮᱢ ᱨᱚᱲ ᱞᱟᱹᱜᱤᱫ? ᱮ ᱵᱟᱵᱟ, ᱧᱮᱞ ᱧᱟᱢ ᱠᱮᱜᱼᱟᱭ ᱠᱮᱢᱮᱨᱟ? ᱮ ᱵᱟᱵᱟ ᱨᱮ ᱞᱟᱸᱫᱟ, ᱵᱟᱵᱟ ᱨᱮ ᱞᱟᱸᱫᱟ, ᱵᱟᱵᱟ ᱨᱮ ᱞᱟᱸᱫᱟ᱾ ᱵᱤᱴᱤ ᱞᱟᱸᱫᱟ ᱠᱮᱜᱼᱟᱭ᱾ ᱪᱮᱫ ᱛᱟᱨᱮ ᱠᱩᱥᱤᱭᱮᱱᱟᱭ, ᱱᱤᱛ ᱜᱮ ᱨᱟᱹᱜᱤ ᱞᱮᱱᱟᱭ, ᱱᱤᱛ ᱜᱮ ᱨᱚᱲ ᱠᱮᱜᱼᱟᱭ, ᱟᱨᱦᱚᱸ ᱱᱤᱛ ᱜᱮ ᱞᱟᱸᱫᱟ ᱜᱚᱫ ᱠᱮᱜᱼᱟᱭ᱾ ᱪᱮᱫ ᱵᱤᱴᱤ? ᱦᱮᱸ? ᱳ, ᱪᱮᱫ ᱵᱤᱴᱤ? ᱵᱤᱴᱤ, ᱪᱮᱫ? ᱪᱮᱫ? ᱞᱟᱸᱫᱟᱭᱮᱜᱼᱟᱭ, ᱪᱮᱫ, ᱪᱮᱫ? ᱦᱮᱸ? ᱪᱮᱫ ᱮᱢ ᱠᱩᱥᱤᱭᱟᱜ ᱠᱟᱱᱟ? ᱦᱮᱸ? ᱪᱮᱫ ᱠᱩᱥᱤᱛᱮᱢ ᱞᱟᱸᱫᱟᱭᱮᱜᱼᱟ ᱵᱤᱴᱤ? ᱳ, ᱵᱟᱵᱟ ᱨᱮ᱾ ᱦᱮᱸ, ᱢᱟ, ᱢᱟ, ᱢᱟ᱾ ᱪᱮᱫ ᱵᱤᱴᱤ? ᱪᱮᱫ ᱨᱮᱱᱟᱜ ᱩᱱᱟᱹᱜ ᱠᱩᱥᱤ? ᱧᱮᱞ ᱫᱟᱲᱮᱭᱟᱭ ᱠᱟᱱ ᱛᱟᱵᱚᱱᱟᱯᱮ ᱥᱟᱱᱟᱢ ᱠᱚ, ᱱᱤᱛᱚᱜ ᱫᱚ ᱵᱤᱴᱤ ᱠᱷᱩᱵ ᱠᱩᱥᱤ ᱨᱮ ᱢᱮᱱᱟᱭᱟ, ᱞᱟᱸᱫᱟ ᱡᱚᱝᱟᱜ ᱠᱟᱱᱟᱭ ᱵᱷᱟᱹᱵᱤ ᱵᱷᱟᱹᱵᱤ ᱠᱟᱛᱮᱫ᱾ ᱮ ᱵᱟᱯᱟ᱾ ᱪᱮᱫ ᱠᱚᱛᱮ ᱨᱮ ᱩᱭᱦᱟᱹᱨᱮᱜᱼᱟᱭ ᱟᱨᱮ ᱞᱟᱸᱫᱟᱭᱮᱜᱼᱟᱭ᱾ ᱪᱮᱫ ᱞᱟᱸᱫᱟ? ᱟᱹᱰᱤ ᱜᱷᱟᱹᱲᱤᱡ ᱮ ᱞᱟᱸᱫᱟ ᱠᱮᱫ ᱫᱚ᱾ ᱰᱟᱴᱟ ᱢᱟ ᱵᱟᱹᱱᱩᱜ ᱛᱟᱢᱟ, ᱠᱷᱟᱹᱞᱤ ᱟᱞᱟᱝ ᱩᱰᱩᱠ ᱢᱮ ᱟᱨ ᱞᱟᱸᱫᱟᱭ ᱢᱮ᱾ ᱯᱷᱩᱜᱲᱤ ᱪᱚᱛᱚᱫ ᱫᱚ᱾ ᱦᱮᱸ, ᱪᱮᱫ ᱠᱩᱥᱤᱛᱮ ᱩᱱᱟᱹᱜ ᱫᱚ ᱞᱟᱸᱫᱟ? ᱦᱮᱸ? ᱤᱥ, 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 ᱤᱥ᱾ ᱳ ᱵᱟᱯ ᱨᱮ᱾ ᱪᱮᱫ ᱵᱤᱴᱤ? ᱱᱤᱛᱚᱜ ᱫᱚ ᱪᱮᱫ ᱮᱢ ᱩᱭᱦᱟᱹᱨᱮᱜᱼᱟ? ᱢᱟᱥᱮ, ᱢᱟᱥᱮ ᱞᱟᱹᱭ ᱜᱚᱫ ᱢᱮ᱾ ᱟᱹᱰᱤ ᱠᱩᱥᱤ᱾ ᱠᱩᱞᱤ ᱜᱚᱫ ᱠᱮᱫ ᱢᱮ ᱠᱷᱟᱱᱤᱧ, ᱵᱮᱲᱮ ᱠᱩᱥᱤᱢ ᱵᱩᱡᱷᱟᱹᱣ ᱠᱮᱜᱼᱟ ᱵᱟ? ᱮ ᱵᱟᱯ ᱨᱮ᱾ ᱳ, ᱤᱱᱟᱹᱜ ᱜᱮ, ᱤᱱᱟᱹᱜ ᱜᱮ ᱠᱩᱥᱤᱜ ᱢᱮ, ᱤᱱᱟᱹᱜ ᱜᱮ ᱠᱩᱥᱤᱜ ᱢᱮ᱾ ᱥᱟᱱᱟᱢ ᱠᱚ ᱧᱮᱞ ᱠᱮᱫᱮ ᱛᱟᱵᱚᱱᱟᱯᱮ, ᱵᱤᱴᱤ ᱚᱠᱟ ᱞᱮᱠᱟ ᱴᱟᱴᱠᱟ ᱜᱮ ᱨᱟᱹᱜᱤᱭᱮᱱᱟᱭ, ᱟᱨᱦᱚᱸᱭ ᱨᱚᱲ ᱠᱮᱜᱼᱟᱭ, ᱟᱨᱦᱚᱸᱭ ᱞᱟᱸᱫᱟ ᱠᱮᱜᱼᱟᱭ᱾ ᱩᱱᱤᱭᱟᱜ ᱫᱚ ᱪᱮᱫ ᱦᱚᱸ ᱴᱷᱤᱠᱟᱹᱱ ᱜᱮ ᱵᱟᱹᱱᱩᱜᱼᱟ᱾ ᱦᱳᱭ, ᱟᱨᱦᱚᱸᱭ ᱨᱟᱹᱜᱤᱭᱟᱜ ᱠᱟᱱᱟ, ᱱᱤᱛᱚᱜ ᱥᱟᱸᱜᱮ ᱥᱟᱸᱜᱮ ᱨᱟᱹᱜᱤ ᱛᱚᱨᱟᱭᱮᱱᱟ᱾ ᱨᱟᱹᱜᱤ, ᱞᱟᱸᱫᱟ, ᱨᱚᱲ, ᱛᱤᱱᱨᱮ ᱪᱮᱫ ᱮ ᱪᱤᱠᱟᱹᱭᱟ ᱟᱡ ᱜᱮ ᱵᱟᱲᱟᱭᱟ᱾ ᱴᱷᱤᱠ ᱜᱮᱭᱟ, ᱛᱚᱵᱮ ᱱᱚᱜᱼᱚᱭ ᱱᱚᱣᱟ ᱵᱤᱴᱤᱭᱟᱜ ᱟᱯᱰᱮᱴ ᱵᱟᱲᱟᱭ ᱦᱚᱪᱚ ᱵᱟᱠᱷᱨᱟ ᱱᱚᱣᱟ ᱵᱷᱤᱰᱤᱭᱳ ᱵᱮᱱᱟᱣ ᱦᱩᱭ ᱞᱮᱱᱟ᱾ ᱵᱤᱴᱤᱭᱟᱜ ᱦᱟᱞᱪᱟᱞ ᱯᱮ ᱵᱟᱰᱟᱭ ᱠᱮᱫ ᱛᱟᱵᱚᱱᱟ᱾ ᱱᱩᱭ ᱫᱚ ᱱᱤᱛᱚᱜ ᱫᱚ ᱵᱤᱱᱫᱟᱥ ᱨᱮ ᱢᱮᱱᱟᱭᱟ, ᱦᱳᱭ᱾ ᱴᱷᱤᱠ ᱴᱷᱟᱠ ᱨᱮᱜᱮ ᱢᱮᱱᱟᱭᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱱᱩᱭ ᱫᱚ ᱵᱩᱰᱷᱤ ᱞᱮᱠᱟᱭ ᱞᱟᱹᱭᱮᱜᱼᱟ, ᱱᱩᱭ ᱫᱚ ᱵᱩᱰᱷᱤ ᱞᱮᱠᱟᱭ ᱞᱟᱹᱭᱮᱜᱼᱟ᱾ ᱵᱮᱥ ᱴᱷᱤᱠ ᱞᱟᱹᱭ ᱢᱮ᱾ ᱜᱚᱰ ᱡᱚᱦᱟᱨ᱾ ᱜᱚᱰ ᱡᱚᱦᱟᱨ᱾ ᱵᱩᱰᱷᱤ ᱞᱮᱠᱟᱭ ᱞᱟᱹᱭᱮᱜᱼᱟ᱾